ᱡᱚᱦᱟᱨ ᱜᱮ ᱥᱟᱱᱟᱢ ᱠᱚ, ᱟᱨ ᱢᱤᱫᱴᱤᱡ ᱥᱟᱹᱜᱩᱱ ᱫᱟᱨᱟᱢ ᱱᱟᱣᱟ ᱵᱞᱚᱜ ᱨᱮ᱾ ᱟᱨ ᱤᱧ ᱜᱮ ᱱᱟᱨᱟᱭᱚᱱ ᱵᱟᱥᱠᱮ᱾ ᱟᱨ ᱛᱮᱦᱮᱧ ᱫᱚ ᱱᱟᱜ ᱵᱟᱡᱟᱨ ᱥᱮᱫ ᱪᱟᱞᱟᱜ ᱦᱩᱭᱩᱜ ᱞᱟᱹᱜᱤᱫᱼᱟ᱾ ᱟᱨ ᱚᱸᱰᱮ ᱵᱟᱹᱦᱩ ᱯᱩᱭᱥᱟᱹ ᱩᱰᱩᱠᱟᱹᱧ ᱠᱟᱱᱟ᱾ ᱢᱟ ᱦᱮᱸ᱾ ᱯᱩᱭᱥᱟᱹ ᱩᱰᱩᱠᱟᱹᱧ ᱠᱟᱱᱟ ᱵᱟᱹᱦᱩ᱾ ᱟᱫᱚ ᱞᱟᱹᱭᱮᱫ ᱪᱮᱫ, ᱛᱮᱦᱮᱧ ᱠᱟᱹᱴᱤᱡ ᱱᱟᱦᱟᱜ ᱢᱚᱝᱜᱚᱞ ᱵᱟᱨ ᱠᱟᱱᱟ ᱥᱮ, ᱛᱚ ᱢᱚᱝᱜᱚᱞ ᱵᱟᱨ ᱠᱟᱱᱟ ᱥᱮ, ᱯᱩᱭᱥᱟᱹ ᱮᱢᱟᱹᱧ ᱠᱟᱱᱟ, 500 ᱴᱟᱠᱟ ᱮᱢᱟᱫᱤᱧᱟ᱾ ᱟᱫᱚ ᱞᱟᱹᱭᱮᱫᱼᱟ ᱦᱟᱹᱠᱩ ᱠᱟᱹᱴᱤᱡ ᱟᱹᱜᱩ ᱠᱚᱢ᱾ ᱛᱚ ᱪᱚᱞᱚ ᱵᱚᱱ ᱪᱟᱞᱟᱣ ᱞᱮᱱ ᱜᱮ ᱦᱟᱹᱠᱩ ᱠᱤᱨᱤᱧ᱾ ᱟᱨ ᱚᱠᱟᱨᱤᱧ ᱪᱟᱞᱟᱜ ᱠᱟᱱᱟ ᱧᱮᱞ ᱯᱮ᱾ ᱪᱚᱞᱚ ᱵᱞᱚᱜ ᱨᱮ ᱛᱟᱦᱮᱸ ᱠᱚᱜ ᱯᱮ, ᱟᱨ ᱵᱞᱚᱜ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱨᱟ ᱠᱟᱜ ᱯᱮ᱾ ᱛᱚ ᱪᱚᱞᱚ, ᱟᱨ ᱥᱟᱵᱥᱠᱨᱟᱭᱤᱵ ᱛᱟᱨᱟ ᱠᱟᱜ ᱯᱮ᱾ ᱪᱚᱞᱚ ᱵᱚᱱ ᱥᱮᱴᱮᱨ ᱞᱮᱱ ᱜᱮ, ᱪᱟᱞᱟᱣ ᱞᱮᱱ ᱜᱮ ᱵᱚᱱ᱾ ᱥᱟᱭᱠᱮᱞ ᱠᱚ ᱢᱮᱱᱟᱜ ᱟᱠᱟᱫ, ᱛᱚ ᱪᱚᱞᱚ ᱵᱚᱱ᱾ ᱛᱚ ᱪᱟᱞᱟᱣ ᱦᱩᱭᱩᱜ ᱠᱟᱱᱟ ᱱᱟᱦᱟᱜ᱾ ᱟᱨ ᱱᱚᱰᱮ ᱱᱚᱜᱼᱚᱭ ᱛᱚᱨᱟ ᱥᱟᱭᱠᱮᱞ ᱞᱤᱧ ᱥᱟᱵ ᱟᱠᱟᱫᱼᱟ ᱟᱨ ᱟᱹᱪᱩᱨ ᱦᱩᱭᱩᱜ ᱠᱟᱱᱟ᱾ ᱟᱨ ᱪᱚᱞᱚ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱪᱟᱞᱟᱣ ᱦᱩᱭᱩᱜ ᱠᱟᱱᱟ ᱱᱟᱦᱟᱜ᱾ ᱱᱚᱜᱼᱚᱭ ᱱᱤᱛᱚᱜ ᱩᱰᱩᱠ ᱦᱩᱭ ᱟᱠᱟᱱᱟ᱾ ᱪᱟᱞᱟᱜ ᱠᱟᱱ ᱜᱤᱭᱟᱹᱧ᱾ ᱱᱚᱜᱼᱚᱭ ᱱᱤᱛᱚᱜ ᱱᱟᱦᱟᱜ ᱢᱮᱱ ᱨᱳᱰ ᱛᱤᱧ ᱨᱟᱠᱟᱵ ᱜᱚᱫ ᱟᱠᱟᱱᱟ᱾ ᱟᱨ ᱱᱤᱛᱚᱜ ᱡᱳᱨᱥᱳᱨ ᱪᱟᱞᱟᱣ ᱦᱩᱭᱩᱜ ᱠᱟᱱᱟ᱾ ᱟᱨ ᱪᱚᱞᱚ ᱵᱚᱱ ᱥᱮᱴᱮᱨ ᱧᱚᱜ ᱞᱮᱱᱜᱮ ᱟᱹᱰᱤ ᱞᱚᱜᱚᱱ᱾ ᱦᱟᱹᱠᱩ ᱱᱟᱜ ᱜᱮᱫᱮᱫ ᱠᱚᱣᱟ ᱟᱨ ᱜᱮᱫ ᱦᱩᱭ ᱯᱚᱨᱮ ᱱᱟᱜ ᱤᱫᱤ ᱦᱩᱭᱩᱜᱼᱟ᱾ ᱥᱟᱱᱟᱢ ᱠᱚ ᱠᱤᱨᱤᱧ ᱦᱩᱭᱱᱟ ᱟᱨ ᱟᱹᱰᱤ ᱡᱳᱨ ᱨᱮᱜᱮᱧ ᱦᱮᱡ ᱟᱠᱟᱱᱟ ᱠᱤᱨᱤᱧ᱾ ᱧᱮᱞᱮᱫ ᱯᱮ ᱫᱚᱠᱟᱱ ᱯᱟᱹᱪᱷᱞᱟᱹ ᱢᱮᱱᱟᱜ ᱟᱠᱟᱫ ᱟᱨ ᱨᱩᱣᱟᱹᱲ ᱠᱟᱹᱱᱟᱹᱧ ᱱᱤᱛᱚᱜ ᱫᱚ ᱱᱟᱜ᱾ ᱪᱚᱞᱚ ᱛᱚᱵᱮ ᱨᱩᱣᱟᱹᱲ ᱞᱮᱱ ᱜᱮ᱾ ᱚᱱᱟ ᱯᱮ ᱵᱟᱡᱟᱨ, ᱡᱚᱜᱚᱛᱯᱩᱨ ᱵᱟᱡᱟᱨ ᱤᱧ ᱥᱮᱴᱮᱨ ᱟᱠᱟᱱᱟ᱾ ᱤᱱᱟᱹᱜ ᱡᱷᱟᱹᱞᱤᱧ ᱦᱮᱡ ᱟᱠᱟᱱᱟ, ᱡᱮ ᱠᱤ ᱫᱚᱠᱟᱱ ᱯᱷᱚᱠᱟᱱ ᱵᱚᱱᱫ ᱞᱟᱜᱼᱟ ᱠᱚ᱾ ᱛᱚ ᱨᱩᱣᱟᱹᱲ ᱪᱚᱞᱚ ᱵᱚᱱ ᱯᱟᱨᱚᱢ ᱞᱮᱱ ᱜᱮ ᱧᱮᱞ ᱟᱛᱮᱫ᱾ ᱥᱟᱱᱟᱢ ᱠᱚ ᱟᱹᱜᱩ ᱠᱮᱜᱼᱟᱹᱧ᱾ ᱟᱨ ᱱᱚᱜᱼᱚ ᱱᱚᱸᱰᱮ ᱱᱟᱜ ᱤᱭᱟᱹ ᱠᱟᱱᱟ, ᱟᱨ ᱱᱚᱸᱰᱮ ᱱᱟᱜ ᱪᱚᱸᱫᱟ ᱦᱩᱭᱩᱜ ᱠᱟᱱᱟ᱾ ᱛᱚ ᱪᱚᱞᱚ ᱵᱚᱱ ᱮᱛᱚᱦᱚᱵ ᱞᱮᱜᱮ᱾ ᱜᱷᱚᱱᱴᱟᱭ ᱞᱟᱜᱟᱣ ᱫᱤᱧᱟ ᱪᱟᱞᱟᱣ ᱦᱤᱡᱩᱜ ᱛᱮ᱾ ᱪᱚ ᱪᱷᱩᱴᱟᱹᱣ ᱞᱮᱱ ᱜᱮᱵᱚᱱ᱾ ᱥᱟᱱᱟᱢ ᱠᱚ ᱵᱟᱝ ᱫᱟᱹᱛᱟᱹᱱᱤ ᱦᱩᱭ ᱠᱟᱱᱟ, ᱫᱟᱹᱛᱟᱹᱱᱤ ᱧᱚᱜᱚᱜᱼᱟ᱾ ᱪᱚ ᱫᱟᱹᱛᱟᱹᱱᱤ ᱧᱚᱜ ᱞᱮᱱ ᱜᱮᱵᱚᱱ᱾ ᱟᱨ ᱱᱚᱜᱼᱚᱭ ᱛᱤᱧ ᱫᱟᱹᱛᱟᱹᱱᱤ ᱠᱟᱹᱴᱷᱤ᱾ ᱪᱮᱫ? ᱦᱮᱸ? ᱟᱭᱳ ᱤᱫᱤ ᱠᱮᱫᱟ᱾ ᱱᱚᱸᱰᱮ ᱫᱚᱦᱚ ᱧᱚᱜ ᱞᱟᱹᱜᱤᱫ᱾ ᱛᱚ ᱥᱟᱱᱟᱢ ᱯᱷᱳᱴᱳ ᱦᱩᱭ ᱞᱮᱱ᱾ ᱩᱫᱽᱜᱟᱹᱨ ᱠᱟᱱᱟ ᱭᱟ, ᱵᱟᱵᱟᱨᱮ᱾ ᱟᱢ ᱢᱟ ᱩᱱᱤ ᱜᱤᱫᱽᱨᱟᱹᱧ ᱧᱚᱜ ᱠᱟᱫᱮ᱾ ᱜᱤᱛᱤᱡ ᱟᱢ ᱪᱮ ᱩᱱᱤ ᱜᱤᱫᱽᱨᱟᱹᱧ ᱧᱚᱜ ᱠᱟᱫᱮ᱾ ᱞᱟᱭᱤᱴ ᱠᱤᱧ ᱤᱬᱤᱡ ᱧᱚᱜᱟ᱾ ᱱᱤᱛ ᱵᱟᱝ ᱧᱮᱞᱚᱜ ᱠᱟᱱᱟ᱾ ᱯᱷᱮᱱ ᱠᱟᱹᱴᱤᱡ ᱪᱟᱹᱞᱩ ᱧᱚᱜ ᱜᱮᱭᱟ᱾ ᱟᱨ ᱵᱟᱨ ᱞᱟᱭᱤᱴ ᱪᱟᱹᱞᱩ ᱠᱟᱜ ᱢᱮ᱾ ᱫᱟᱹᱛᱟᱹᱱᱤ, ᱫᱟᱹᱛᱟᱹᱱᱤ᱾ ᱟᱞᱚᱢ ᱪᱟᱹᱞᱩᱭᱟ ᱱᱤᱛᱚᱜ ᱫᱤᱱ ᱵᱮᱲᱟ ᱠᱚ᱾ ᱦᱳᱭ, ᱟᱫᱚ ᱴᱷᱤᱠ ᱜᱮ ᱧᱮᱞᱚᱜ ᱠᱟᱱᱟ᱾ ᱪᱮᱫ? ᱫᱟᱹᱛᱟᱹᱱᱤ, ᱫᱟᱹᱛᱟᱹᱱᱤ᱾ ᱪᱮᱫ ᱫᱚᱠᱟᱱ ᱪᱟᱞᱟᱜ? ᱪᱮᱫ ᱤᱧ ᱟᱹᱜᱩᱭᱟ? ᱜᱩᱸᱰᱟᱹ ᱢᱩᱥᱟᱹ᱾ ᱱᱚᱣᱟ ᱛᱤᱥ ᱛᱤᱱᱟᱹᱜ ᱢᱮᱱᱟᱜᱼᱟ ᱥᱮ? ᱧᱮᱞ ᱢᱮ, ᱛᱟᱦᱮᱸ ᱠᱚᱜᱼᱟ᱾ ᱚ ᱦᱚ᱾ ᱛᱚ, ᱥᱟᱱᱟᱢ ᱠᱚ ᱫᱟᱹᱛᱟᱹᱱᱤ ᱦᱩᱭ ᱞᱮᱱ ᱜᱮ᱾ ᱱᱚᱣᱟ ᱵᱟᱹᱱᱩᱜᱼᱟ᱾ ᱵᱟᱹᱱᱩᱜ ᱟᱹᱱᱤᱡ᱾ ᱱᱚᱣᱟ ᱨᱮᱫᱚ ᱢᱮᱱᱟᱜᱼᱟ᱾ ᱜᱩᱸᱰᱟᱹ ᱢᱚᱥᱞᱟ ᱠᱟᱱ ᱛᱟᱦᱮᱸᱫ᱾ ᱪᱤᱠᱮᱱ ᱢᱚᱥᱞᱟ ᱦᱩᱰᱤᱧᱟᱜ ᱢᱮᱱᱟᱜᱼᱟ᱾ ᱢᱮᱱᱟᱜᱼᱟ᱾ ᱟᱨ ᱢᱤᱴ ᱪᱮᱫ? ᱢᱚᱥᱞᱟ ᱦᱩᱰᱤᱧᱟᱜ ᱢᱮᱱᱟᱜᱼᱟ᱾ ᱢᱮᱱᱟᱜᱼᱟ᱾ ᱛᱚ ᱴᱷᱤᱠ ᱜᱮᱭᱟ, ᱜᱚᱨᱚᱢ ᱢᱚᱥᱞᱟ ᱵᱟᱝ ᱜᱤᱰᱤ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ᱾ ᱤᱧᱟᱹᱜ ᱫᱚ ᱵᱟᱭ ᱜᱟᱱᱚᱜᱼᱟ᱾ ᱴᱷᱤᱠ ᱜᱮᱭᱟ, ᱟᱹᱜᱩᱭᱮᱫ ᱟᱹᱜᱩᱭᱮᱫ᱾ ᱴᱷᱚᱱᱰᱟ ᱫᱚ ᱦᱚᱪᱚ ᱢᱮ᱾ ᱥᱟᱞᱟ ᱦᱩᱭ ᱠᱮᱫ᱾ ᱦᱮᱸ᱾ ᱥᱟᱞᱟ ᱫᱚ ᱪᱮᱫ ᱪᱚ ᱠᱚ ᱢᱟᱠᱚ ᱪᱷᱟᱲᱟᱣ ᱠᱮᱫ᱾ ᱪᱮᱫ ᱥᱮᱭᱟ ᱜᱮ ᱥᱚ ᱠᱟᱱᱟ? ᱥᱟᱱᱟᱢ ᱠᱚ ᱫᱚᱠᱟᱱ ᱱᱟᱦᱟᱜ ᱪᱟᱞᱟᱣ ᱦᱩᱭᱩᱜ ᱠᱟᱱᱟ᱾ ᱟᱨ ᱫᱚᱠᱟᱱ ᱫᱚ ᱥᱩᱨ ᱨᱮᱜᱮ ᱱᱚᱜᱼᱚ ᱱᱚᱸᱰᱮ ᱵᱚᱱᱫ ᱟᱠᱟᱫ ᱥᱮ ᱦᱮᱸᱛᱟ ᱪᱟᱞᱟᱣ ᱦᱩᱭᱩᱜ ᱠᱟᱱᱟ ᱚᱱᱟᱜᱮ᱾ ᱟᱨ ᱪᱚᱞᱚ ᱞᱚᱜᱚᱱ ᱥᱟᱺᱦᱤᱡ ᱵᱚᱱ ᱥᱮᱴᱮᱨᱚᱜᱼᱟ᱾ ᱟᱨ ᱥᱟᱱᱟᱢ ᱠᱚ ᱱᱚᱜᱼᱚ ᱱᱚᱣᱟ ᱤᱫᱤ ᱠᱟᱛᱮ ᱪᱟᱞᱟᱜ ᱠᱟᱱᱟ᱾ ᱟᱵᱟᱨ ᱱᱟᱦᱟᱜ ᱦᱟᱸᱰᱮ ᱪᱷᱩᱴᱟᱹᱣ ᱦᱩᱭ ᱠᱟᱱᱟ᱾ ᱟᱨ ᱪᱚᱞᱚ ᱵᱚᱱ ᱪᱟᱞᱟᱣ ᱞᱮᱱ ᱜᱮ᱾ ᱚᱲᱟᱜ ᱤᱧ ᱥᱮᱴᱮᱨ ᱜᱚᱫ ᱟᱠᱟᱱᱟ᱾ ᱱᱚᱜᱼᱚ ᱱᱚᱝᱠᱟ ᱵᱟᱡᱟᱜ ᱠᱟᱱᱟ ᱱᱟᱦᱟᱜ᱾ ᱱᱚᱜᱼᱚᱭ ᱛᱟᱨᱟ ᱢᱚᱥᱞᱟ ᱠᱚ ᱛᱷᱩᱣᱟ ᱟᱠᱟᱱᱟ ᱱᱚᱣᱟ ᱠᱚᱨᱮ᱾ ᱟᱨ ᱱᱚᱣᱟ ᱠᱚᱨᱮ ᱦᱟᱹᱠᱩ ᱠᱚ ᱫᱟᱯᱟᱞ ᱟᱠᱟᱫ ᱠᱚᱣᱟ, ᱪᱷᱩᱴᱟᱹᱣ ᱠᱟᱱᱟ᱾ ᱟᱨ ᱫᱮ ᱟᱵᱚ ᱫᱚᱵᱚᱱ ᱦᱩᱛᱩᱢ ᱧᱚᱜ ᱞᱮᱱ ᱜᱮᱵᱚᱱ᱾ ᱪᱮᱫ? ᱛᱷᱚᱱᱰᱟ? ᱛᱷᱚᱱᱰᱟ? ᱚᱱᱮ ᱫᱚ ᱪᱮᱫ ᱠᱟᱱᱟ? ᱱᱚᱣᱟ ᱥᱟᱥᱟᱝ ᱜᱮ ᱧᱮᱞᱚᱜ ᱠᱟᱱᱟ᱾ ᱛᱷᱚᱱᱰᱟ ᱟᱹᱜᱩ ᱟᱹᱛᱤᱧ ᱠᱟᱱᱟ᱾ ᱫᱮᱵᱚᱱ ᱦᱩᱛᱩᱢ ᱧᱚᱜ ᱞᱮᱜᱮ᱾ ᱛᱚ ᱦᱩᱛᱩᱢ ᱯᱷᱟᱨᱪᱟ ᱦᱮᱡ ᱦᱩᱭᱱᱟ᱾ ᱟᱨ ᱱᱚᱰᱮ ᱱᱟᱜ ᱦᱟᱹᱠᱩ ᱩᱛᱩᱜ ᱠᱟᱱᱟ᱾ ᱱᱚᱰᱮ ᱦᱟᱹᱠᱩ ᱵᱷᱟᱡᱟ ᱟᱠᱟᱫ ᱠᱚᱣᱟᱭ ᱵᱟᱹᱦᱩ᱾ ᱟᱨ ᱱᱚᱝᱠᱟᱛᱮ ᱨᱚᱝᱜᱚ ᱨᱚᱝᱜᱚ ᱨᱚᱝᱜᱚᱭ ᱠᱟᱛᱮ ᱥᱟᱱᱟᱢ ᱠᱚ ᱡᱷᱚᱛᱚᱱᱟᱜ ᱠᱟᱹᱢᱤ ᱪᱟᱵᱟ ᱦᱩᱭ ᱯᱚᱨᱮ ᱛᱚ ᱧᱮᱞ ᱫᱟᱲᱮᱭᱟᱜᱼᱟ ᱯᱮ ᱱᱟᱦᱟᱜ ᱪᱮᱫ ᱞᱮᱠᱟ ᱵᱮᱱᱟᱣ ᱦᱩᱭ ᱯᱚᱨᱮ ᱱᱟᱦᱟᱜ ᱯᱮ ᱧᱮᱞ ᱫᱟᱲᱮᱭᱟᱜᱼᱟ ᱡᱚᱢ ᱡᱚᱠᱷᱟᱜ᱾ ᱛᱚ ᱪᱚᱞᱚ ᱵᱚᱱ ᱠᱟᱹᱢᱤ ᱵᱚᱱ ᱪᱷᱩᱴᱟᱹᱣ ᱞᱮᱱ ᱜᱮ, ᱵᱟᱹᱦᱩ ᱵᱚᱱ ᱜᱚᱲᱚ ᱧᱚᱜ ᱟᱭᱟ᱾ ᱛᱚ ᱪᱚᱞᱚ᱾ ᱠᱟᱱᱟᱭ ᱡᱟᱠᱤ ᱵᱷᱟᱡᱟ ᱦᱚᱴᱚ ᱠᱟᱜ ᱠᱚᱣᱟᱭ, ᱛᱟᱨᱯᱚᱨᱮ ᱟᱡ ᱫᱚ ᱱᱟᱦᱟᱜ ᱛᱩᱯᱩᱱᱮ ᱪᱟᱞᱟᱜᱼᱟ᱾ ᱟᱫᱚ ᱤᱧ ᱠᱟᱹᱴᱤᱡ ᱤᱧ ᱩᱛᱩ ᱧᱚᱜᱟ ᱱᱟᱦᱟᱜ᱾ ᱛᱚ ᱪᱚᱞᱚ ᱵᱚᱱ ᱠᱟᱹᱢᱤ ᱵᱚᱱ ᱪᱷᱤᱸᱰᱟᱹᱣ ᱛᱟᱵᱚᱱ ᱞᱮᱜᱮ᱾ ᱛᱚ ᱥᱟᱱᱟᱢ ᱠᱚ, ᱟᱨ ᱱᱤᱛᱚᱜ ᱫᱚ ᱱᱟᱦᱟᱜ ᱨᱮᱰᱤ ᱪᱟᱵᱟ ᱟᱠᱟᱱᱟ᱾ ᱟᱨ ᱡᱷᱚᱛᱚᱱᱟᱜ ᱨᱮᱰᱤᱭᱮᱱᱟ, ᱩᱛᱩ ᱠᱚᱧ ᱪᱚᱸᱫᱟ ᱦᱩᱭ ᱠᱮᱜᱼᱟ᱾ ᱵᱟᱹᱦᱩ ᱫᱚ ᱱᱟᱦᱟᱜ ᱛᱩᱯᱩᱭᱮᱱᱟ, ᱠᱟᱹᱢᱤ ᱪᱟᱞᱟᱜᱼᱟᱭ ᱱᱟᱦᱟᱜ᱾ ᱟᱨ ᱧᱮᱞᱟᱯᱮ, ᱱᱚᱸᱰᱮ ᱫᱚ ᱱᱟᱦᱟᱜ ᱩᱛᱩ, ᱱᱚᱸᱰᱮ ᱩᱛᱩ ᱧᱮᱞ ᱯᱮ, ᱛᱤᱱᱟᱹᱜ ᱱᱟᱯᱟᱭᱟ, ᱧᱮᱞ ᱯᱮ, ᱛᱤᱱᱟᱹᱜ ᱱᱟᱯᱟᱭ ᱜᱮ ᱧᱮᱞᱚᱜ ᱠᱟᱱᱟ᱾ ᱵᱤᱞᱟᱹᱛᱤ ᱟᱨ ᱦᱟᱹᱠᱩ᱾ ᱟᱨ ᱪᱟᱞᱟᱜ ᱦᱩᱭᱩᱜ ᱠᱟᱱᱟ᱾ ᱟᱨ ᱱᱚᱜᱼᱚ ᱱᱚᱸᱰᱮ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱧᱮᱞ ᱯᱮ, ᱱᱚᱣᱟ ᱫᱚ ᱱᱟᱦᱟᱜ ᱦᱟᱹᱠᱩ ᱪᱚᱴᱚᱱᱤ ᱠᱟᱱᱟ᱾ ᱦᱟᱹᱠᱩᱧ ᱥᱤᱯᱤ ᱟᱠᱟᱫ ᱠᱚᱣᱟ᱾ ᱱᱚᱰᱮ ᱦᱟᱹᱠᱩ ᱟᱨ ᱱᱚᱰᱮ ᱨᱚᱦᱚᱲ ᱫᱟᱠᱟ᱾ ᱟᱨ ᱤᱧ ᱱᱚᱰᱮ ᱢᱮᱱᱟᱜ ᱠᱟᱫᱤᱧᱟ᱾ ᱟᱨ ᱡᱩᱫᱤ ᱯᱮ, ᱛᱚ ᱡᱚᱢ ᱦᱩᱭ ᱟᱵᱚᱱ, ᱤᱱᱟᱹ ᱯᱚᱨᱮ ᱵᱚᱱ ᱮᱱᱰᱟ ᱵᱷᱤᱰᱤᱭᱳ᱾ ᱟᱨ ᱪᱚᱞᱚ ᱛᱚᱵᱮ ᱡᱚᱢ ᱞᱮᱜᱮ ᱵᱚᱱ᱾ ᱛᱚ ᱥᱟᱱᱟᱢ ᱠᱚ, ᱟᱨ ᱮᱱᱟᱝ ᱡᱚᱢ ᱦᱩᱭ ᱯᱚᱨᱮ ᱢᱟ ᱱᱟᱦᱟᱜ ᱞᱤᱧ ᱡᱤᱨᱟᱹᱣ ᱧᱚᱜ ᱮᱱᱛᱮ ᱰᱤᱭᱩᱴᱤ ᱠᱚ ᱥᱮᱱ ᱵᱟᱲᱟ ᱦᱩᱭᱱᱟ᱾ ᱟᱨ ᱰᱤᱭᱩᱴᱤ ᱠᱷᱚᱡ ᱦᱮᱡ ᱵᱟᱲᱟ ᱠᱟᱛᱮᱫ ᱱᱤᱛᱚᱜ ᱡᱟᱠᱤ 5:30ᱴᱟ ᱠᱚ ᱥᱮᱫ ᱦᱮᱡ ᱦᱩᱭ ᱯᱚᱨᱮ ᱟᱨ ᱛᱩᱯᱩ ᱵᱟᱲᱟ ᱦᱩᱭᱱᱟ᱾ ᱟᱨ ᱛᱩᱯᱩ ᱵᱟᱲᱟ ᱦᱩᱭ ᱯᱚᱨᱮ ᱫᱷᱩᱯᱟᱹ ᱠᱚ ᱚᱸᱰᱮ ᱞᱟᱜᱟᱣ ᱦᱩᱭᱱᱟ᱾ ᱱᱚᱜᱼᱚᱭ ᱛᱚᱨᱟ ᱚᱸᱰᱮ ᱱᱟᱦᱟᱜ ᱞᱟᱜᱟᱣ ᱦᱩᱭᱱᱟ᱾ ᱟᱨ ᱵᱟᱵᱟ ᱫᱚ ᱱᱚᱜᱼᱚᱭ ᱛᱚᱨᱟ ᱱᱟᱦᱟᱜ ᱟᱨ ᱫᱷᱩᱯᱟᱹ ᱠᱚ ᱱᱟᱦᱟᱜ ᱞᱟᱜᱟᱣ ᱦᱩᱭᱱᱟ᱾ ᱟᱨ ᱱᱤᱛᱚᱜ ᱫᱚ ᱱᱟᱦᱟᱜ ᱵᱟᱹᱦᱩ ᱫᱚ ᱱᱚᱸᱰᱮ ᱟᱴᱮᱫᱮᱜᱼᱟ ᱱᱟᱦᱟᱜ, ᱱᱚᱸᱰᱮ ᱜᱤᱛᱤᱡ ᱞᱟᱹᱜᱤᱫ᱾ ᱟᱨ ᱱᱤᱛᱚᱜ ᱫᱚ ᱱᱟᱦᱟᱜ ᱠᱟᱹᱴᱤᱡ ᱵᱟᱡᱟᱨ ᱥᱮᱫ ᱤᱧ ᱪᱟᱞᱟᱜᱼᱟ, ᱫᱟᱹᱭ ᱞᱟᱹᱜᱤᱫ ᱨᱟᱱ ᱟᱹᱜᱩᱭᱤᱧ᱾ ᱦᱟᱹᱥᱩᱭ ᱠᱟᱱᱟ ᱱᱚᱣᱟ ᱫᱷᱟᱨᱮ ᱱᱟᱦᱟᱜ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ᱾ ᱛᱚ ᱚᱱᱛᱮ ᱠᱷᱚᱡ ᱵᱚᱱ ᱪᱟᱞᱟᱜᱼᱟ, ᱦᱤᱡᱩᱜᱼᱟ, ᱫᱟᱬᱟ ᱟᱹᱜᱩᱭᱟᱵᱚᱱ, ᱤᱱᱟᱹ ᱯᱚᱨᱮ ᱵᱚᱱ ᱛᱟᱨᱯᱚᱨᱮ ᱧᱮᱞ ᱦᱩᱭᱩᱜᱼᱟ ᱱᱟᱦᱟᱜ᱾ ᱪᱚᱞᱚ ᱛᱚᱵᱮ ᱩᱰᱩᱠ ᱠᱟᱛᱮᱫ ᱱᱤᱛᱚᱜ ᱜᱮ ᱪᱟᱞᱟᱣ ᱞᱮᱱ ᱜᱮ᱾ ᱥᱟᱱᱟᱢ ᱠᱚ, ᱱᱤᱛᱚᱜ ᱫᱚ ᱱᱟᱦᱟᱜ ᱤᱧ ᱠᱤᱨᱤᱧᱮᱜᱼᱟ ᱟᱨ ᱨᱟᱱ ᱤᱧ ᱠᱤᱨᱤᱧ ᱞᱟᱹᱜᱤᱫᱼᱟ᱾ ᱱᱚᱜᱼᱚ ᱱᱚᱰᱮ ᱨᱟᱱ ᱫᱚᱠᱟᱱ ᱢᱮᱱᱟᱜ ᱟᱠᱟᱫᱼᱟ ᱟᱨ ᱵᱚᱞᱚᱱ ᱠᱟᱹᱱᱟᱹᱧ ᱱᱟᱦᱟᱜ᱾ ᱪᱚᱞᱚ ᱠᱤᱨᱤᱧ ᱞᱮᱜᱮ ᱵᱚᱱ, ᱛᱟᱨᱯᱚᱨᱮ ᱵᱚᱱ ᱵᱞᱚᱜ ᱵᱚᱱ ᱮᱛᱚᱦᱚᱵᱟ᱾ ᱛᱚ ᱥᱟᱱᱟᱢ ᱠᱚ, ᱠᱤᱨᱤᱧ ᱦᱩᱭ ᱠᱮᱜᱼᱟᱹᱧ ᱱᱟᱦᱟᱜ ᱟᱨ ᱱᱤᱛᱚᱜ ᱫᱚ ᱱᱟᱦᱟᱜ ᱥᱟᱭᱠᱮᱞ ᱤᱧ ᱥᱴᱟᱨᱴ ᱤᱭᱟᱹᱭᱮᱜᱼᱟ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜᱼᱟ᱾ ᱧᱮᱞᱮᱫᱼᱟ ᱯᱮ, ᱟᱨ ᱱᱚᱜᱼᱚᱭ ᱱᱚᱰᱮ ᱠᱷᱚᱡ ᱤᱧ ᱫᱚᱠᱟᱱ ᱨᱮᱧ ᱠᱤᱨᱤᱧ ᱠᱮᱜᱼᱟ᱾ ᱟᱨ ᱪᱚᱞᱚ ᱵᱚᱱ ᱪᱟᱞᱟᱣ ᱞᱮᱱ ᱜᱮ, ᱪᱚᱞᱚ᱾ ᱛᱚ ᱥᱟᱱᱟᱢ ᱠᱚ, ᱚᱲᱟᱜ ᱤᱧ ᱥᱮᱴᱮᱨ ᱮᱱᱟ᱾ ᱟᱨ ᱟᱭᱳ ᱠᱟᱹᱡ ᱨᱟᱱ ᱠᱟᱹᱡ ᱤᱧ ᱮᱢᱟᱭ ᱞᱮᱜᱮ, ᱫᱟᱹᱭ ᱵᱟᱠᱷᱨᱟᱧ ᱟᱹᱜᱩ ᱟᱠᱟᱫ ᱫᱚ᱾ ᱛᱚ ᱨᱟᱱ ᱜᱮ ᱱᱟᱦᱟᱜ ᱤᱧ ᱟᱹᱜᱩ ᱠᱮᱫᱟ᱾ ᱛᱚ ᱥᱟᱱᱟᱢ ᱠᱚ, ᱱᱚᱸᱰᱮ ᱱᱟᱜ ᱠᱚ ᱠᱷᱮᱲᱚ ᱵᱟᱲᱟᱭᱟ, ᱜᱤᱫᱽᱨᱟᱹ ᱠᱚ ᱦᱮᱡ ᱟᱠᱟᱱᱟ ᱠᱚ᱾ ᱟᱨ ᱦᱮᱡ ᱦᱮᱡ ᱛᱮ ᱱᱚᱣᱟ ᱠᱚᱵᱷᱚᱨ ᱤᱧ ᱠᱤᱨᱤᱧ ᱛᱟᱨᱟ ᱠᱮᱜᱼᱟ, ᱤᱧᱟᱹᱜ ᱱᱚᱣᱟ ᱢᱳᱵᱟᱭᱤᱞ ᱨᱮᱱᱟᱜ ᱠᱚᱵᱷᱚᱨ᱾ ᱟᱨ ᱱᱚᱣᱟ ᱠᱚᱵᱷᱚᱨ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱟᱨ ᱡᱩᱫᱤ ᱯᱮ ᱵᱞᱚᱜ ᱯᱮ ᱠᱩᱥᱤ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱢᱟ ᱛᱚᱵᱮ ᱡᱚᱦᱟᱨ ᱜᱮ, ᱵᱟᱭ ᱵᱟᱭ, ᱱᱮᱠᱥᱴ ᱵᱞᱚᱜ ᱨᱮᱵᱚᱱ ᱧᱟᱯᱟᱢᱟ᱾ ᱟᱨ ᱱᱩᱭ ᱠᱟᱹᱴᱤᱡ ᱪᱮᱫ ᱞᱟᱹᱭ ᱧᱚᱜᱟ ᱵᱷᱩᱛᱚ᱾ ᱢᱟ ᱛᱚᱵᱮ ᱵᱟᱭ ᱵᱟᱭ᱾